ᱥᱟᱱᱟᱢ ᱜᱟᱛᱮ ᱠᱚ᱾ ᱡᱚᱦᱟᱨ ᱜᱮ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱤᱧ ᱫᱚ ᱱᱟᱯᱟᱭ ᱜᱮ ᱢᱤᱱᱟᱹᱧᱟ ᱟᱨ ᱟᱥᱚᱜ ᱠᱟᱹᱱᱟᱹᱧ ᱟᱯᱮ ᱠᱚᱦᱚᱸ ᱱᱟᱯᱟᱭ ᱜᱮ ᱢᱮᱱᱟᱜ ᱯᱮᱭᱟ᱾ ᱛᱮᱦᱮᱧ ᱱᱚᱣᱟ ᱚᱠᱟ ᱫᱚ ᱟᱵᱚ 2021 ᱵᱚᱱ ᱧᱮᱞ ᱛᱤᱭᱳᱜ ᱠᱮᱫ, ᱱᱚᱣᱟ ᱫᱚ ᱟᱵᱚᱣᱟᱜ ᱫᱟᱲᱮ ᱛᱮᱫᱚ ᱵᱟᱝ, ᱤᱥᱚᱨ ᱵᱟᱵᱟᱣᱟᱜ ᱫᱟᱭᱟ ᱫᱟᱱ ᱥᱮ ᱫᱩᱞᱟᱹᱲ ᱛᱮᱜᱮ᱾ ᱛᱮᱦᱮᱧ ᱟᱹᱰᱤ ᱩᱛᱟᱹᱨ ᱦᱚᱲ ᱜᱮ ᱵᱟᱝᱠᱚ ᱧᱮᱞ ᱛᱤᱭᱳᱜ ᱫᱟᱲᱮᱭᱟᱫᱟ᱾ ᱪᱮᱫᱟᱜ? ᱟᱵᱚ ᱵᱚᱱ ᱵᱟᱰᱟᱭᱟ 2020 ᱵᱚᱪᱷᱚᱨ ᱫᱚ ᱟᱹᱰᱤ ᱛᱮᱫ ᱵᱚᱛᱚᱨᱟᱱᱟᱜ ᱵᱚᱪᱷᱚᱨ ᱧᱩᱢᱩᱜᱚᱜ ᱠᱟᱱᱟ, ᱥᱮ ᱵᱚᱱ ᱧᱮᱞ ᱠᱮᱫᱟ ᱡᱮ ᱟᱹᱰᱤ ᱨᱚᱠᱚᱢ ᱟᱭᱢᱟ ᱦᱚᱲ ᱜᱮ ᱵᱮᱢᱟᱨ ᱟᱡᱟᱨ ᱟᱨ ᱟᱹᱰᱤ ᱨᱚᱠᱚᱢᱟᱜ ᱵᱷᱟᱭᱨᱟᱥ ᱠᱚᱛᱮ ᱦᱚᱲ ᱠᱚ ᱥᱮ ᱟᱵᱚ ᱠᱚᱨᱮᱱ ᱠᱚ ᱜᱩᱨ ᱪᱟᱞᱟᱣᱮᱱᱟ᱾ ᱢᱮᱱᱠᱷᱟᱱ ᱟᱵᱚ ᱠᱚ ᱛᱮᱦᱮᱧ ᱱᱚᱣᱟ 2021 ᱵᱚᱱ ᱧᱮᱞ ᱛᱤᱭᱳᱜ ᱟᱠᱟᱫᱟ, ᱱᱚᱣᱟ ᱫᱚ ᱮᱠᱮᱱ ᱤᱥᱚᱨ ᱵᱟᱵᱟᱣᱟᱜ ᱫᱟᱭᱟ ᱫᱩᱞᱟᱹᱲ ᱛᱮᱜᱮ ᱥᱮ ᱥᱤᱨᱡᱚᱱ ᱫᱟᱛᱟᱣᱟᱜ ᱢᱟᱭᱟ ᱛᱮᱜᱮ᱾ ᱛᱮᱦᱮᱧ ᱚᱱᱟᱛᱮ ᱢᱤᱫ ᱜᱷᱟᱹᱲᱤ ᱥᱚᱢᱚᱭ ᱮᱢ ᱠᱟᱛᱮ ᱤᱥᱚᱨ ᱥᱮ ᱥᱤᱨᱡᱚᱱ ᱫᱟᱛᱟ ᱫᱮ ᱟᱵᱚ ᱥᱟᱨᱦᱟᱣ ᱵᱚᱱ ᱮᱢᱟᱭᱟ᱾ ᱛᱮᱦᱮᱧ ᱵᱚᱱ ᱧᱮᱞ ᱞᱮᱠᱷᱟᱡ ᱟᱹᱰᱤ ᱩᱛᱟᱹᱨ ᱦᱚᱲ ᱜᱮ ᱛᱮᱦᱮᱧᱟᱜ ᱫᱤᱱ ᱨᱮ ᱡᱚᱢᱟᱠᱚ, ᱧᱩᱭᱟᱠᱚ, ᱨᱟᱹᱥᱠᱟᱹᱜ ᱟᱠᱚ, ᱮᱱᱮᱡᱚᱜᱼᱟ ᱠᱚ, ᱥᱮᱨᱮᱧ ᱟᱠᱚ, ᱢᱮᱱᱠᱷᱟᱱ ᱤᱥᱚᱨ ᱞᱟᱹᱜᱤᱫ ᱥᱚᱢᱚᱭ ᱢᱤᱫ ᱜᱷᱟᱹᱲᱤ ᱵᱟᱝ ᱠᱚ ᱩᱰᱩᱠ ᱫᱟᱲᱮᱭᱟᱜᱼᱟ᱾ ᱟᱨ ᱚᱱᱟᱛᱮ ᱤᱧ ᱢᱮᱱᱫᱟ ᱡᱮ ᱥᱟᱱᱟᱢ ᱠᱚᱜᱮ ᱢᱤᱫ ᱜᱷᱟᱹᱲᱤ ᱨᱮᱦᱚᱸ ᱤᱥᱚᱨ ᱞᱟᱹᱜᱤᱫ ᱥᱚᱢᱚᱭ ᱩᱰᱩᱠ ᱠᱟᱛᱮ ᱤᱥᱚᱨ ᱥᱟᱨᱦᱟᱣ ᱵᱚᱱ ᱮᱢᱟᱭᱟ᱾ ᱪᱮᱫᱟᱜ ᱮᱱᱛᱮ ᱩᱱᱤ ᱡᱩᱫᱤ ᱟᱵᱚ ᱵᱟᱭ ᱟᱹᱜᱩ ᱞᱮᱵᱚᱱ ᱠᱷᱟᱱ, ᱥᱮ ᱩᱱᱤ ᱡᱩᱫᱤ ᱱᱚᱣᱟ ᱱᱟᱣᱟ ᱵᱚᱪᱷᱚᱨ ᱵᱟᱭ ᱧᱮᱞ ᱛᱤᱭᱳᱜ ᱦᱚᱪᱚ ᱞᱮᱵᱚᱱ ᱠᱷᱟᱱ, ᱛᱚᱵᱮ ᱟᱵᱚ ᱫᱚ ᱚᱦᱚ ᱜᱮᱵᱚᱱ ᱧᱮᱞ ᱛᱤᱭᱳᱜ ᱠᱮᱭᱟ᱾ ᱟᱫᱚ ᱚᱱᱟ ᱛᱮᱜᱮ ᱫᱮ ᱤᱥᱚᱨ ᱥᱟᱨᱦᱟᱣ ᱵᱚᱱ ᱮᱢᱟᱭᱟ ᱥᱮ ᱥᱤᱨᱡᱚᱱ ᱫᱟᱛᱟ ᱥᱟᱨᱦᱟᱣ ᱵᱚᱱ ᱮᱢᱟᱭᱟ, ᱱᱚᱣᱟ 2021 ᱵᱚᱱ ᱧᱮᱞ ᱛᱤᱭᱳᱜ ᱠᱮᱫ ᱤᱭᱟᱹᱛᱮ᱾ ᱟᱨ ᱢᱤᱫ ᱠᱟᱛᱷᱟ ᱡᱮ 2020 ᱨᱮ ᱡᱟᱦᱟᱱᱟᱜ ᱜᱮ ᱪᱤᱠᱟᱹᱭᱮᱱ, ᱵᱟᱝ ᱫᱚ ᱟᱵᱚᱣᱟᱜ ᱞᱚᱠᱥᱟᱱ ᱪᱟᱞᱟᱣᱮᱱ, ᱵᱟᱝ ᱫᱚ ᱢᱚᱡᱽ ᱦᱩᱭᱮᱱ, ᱵᱟᱝ ᱫᱚ ᱵᱟᱹᱲᱤᱡ, ᱚᱱᱟ ᱠᱚ ᱵᱟᱝ ᱫᱤᱥᱟᱹ ᱠᱟᱛᱮ ᱱᱚᱣᱟ 2021 ᱨᱮ ᱱᱟᱣᱟ ᱛᱮᱵᱚᱱ ᱦᱩᱫᱤᱥᱟ, ᱱᱟᱣᱟ ᱢᱚᱱ ᱵᱚᱱ ᱟᱹᱨᱩᱭᱟ᱾ ᱟᱨ ᱚᱱᱠᱟᱛᱮ ᱚᱠᱟ 2020 ᱨᱮ ᱡᱩᱫᱤ ᱟᱵᱚᱣᱟᱜ ᱡᱤᱵᱚᱱ ᱨᱮ ᱵᱟᱹᱲᱤᱡ ᱪᱚᱞᱚᱱ ᱠᱚ ᱛᱟᱦᱮᱸ ᱠᱟᱱ ᱨᱮᱦᱚᱸ, ᱚᱱᱟ ᱠᱚ ᱥᱟᱱᱟᱢ ᱵᱟᱹᱜᱤ ᱠᱟᱛᱮ ᱱᱟᱣᱟ ᱛᱮ ᱱᱟᱣᱟ ᱵᱚᱱ ᱵᱮᱵᱚᱦᱟᱨᱟ, ᱱᱟᱣᱟᱱᱟᱜ ᱵᱚᱱ ᱟᱹᱜᱩᱭᱟ ᱟᱵᱚᱣᱟᱜ ᱡᱤᱵᱚᱱ ᱨᱮ᱾ ᱟᱨ ᱚᱱᱠᱟᱛᱮ ᱫᱮᱵᱚᱱ ᱠᱷᱟᱸᱰᱟᱣᱟ ᱱᱚᱣᱟ 2021 ᱢᱚᱡᱽ ᱛᱮ ᱟᱨ ᱱᱟᱯᱟᱭ ᱛᱮ᱾ ᱢᱟ ᱮᱱᱠᱷᱟᱱ ᱡᱚᱛᱚ ᱠᱚ ᱡᱚᱦᱟᱨ᱾